ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱟᱥᱮ ᱧᱩᱛᱩᱢ ᱛᱟᱵᱤᱱ ᱞᱟᱹᱭ ᱵᱤᱱ᱾ ᱟᱹᱞᱤᱧᱟᱜ ᱧᱩᱛᱩᱢ ᱦᱩᱭᱩᱜ ᱠᱟᱱᱟ ᱞᱮᱵᱟ ᱢᱟᱨᱰᱤ ᱟᱨ ᱟᱹᱛᱩ ᱛᱟᱹᱞᱤᱧ ᱦᱩᱭᱩᱜ ᱠᱟᱱᱟ ᱢᱩᱱᱩᱰᱤ, ᱵᱮᱛᱱᱟ, ᱵᱞᱚᱠ ᱦᱩᱭᱩᱜ ᱠᱟᱱᱟ ᱵᱟᱨᱤᱯᱟᱫᱟ᱾ ᱵᱟᱨᱤᱯᱟᱫᱟ ᱵᱟᱝ, ᱦᱮᱸ? ᱠᱷᱩᱱᱴᱟ ᱵᱮᱛᱱᱟ᱾ ᱵᱟᱝ, ᱟᱫᱚ? ᱵᱮᱛᱱᱟ, ᱵᱮᱛᱱᱟ᱾ ᱵᱮᱛᱱᱟ ᱫᱚ ᱚᱱᱟ ᱫᱚ ᱚᱠᱟ ᱥᱮᱫ ᱨᱮ ᱛᱟᱦᱮᱸᱭᱮᱱᱟ? ᱵᱟᱨᱤᱯᱟᱫᱟ ᱠᱷᱚᱡ? ᱫᱟᱢᱳᱫᱚᱨᱯᱩᱨ᱾ ᱫᱟᱢᱳᱫᱚᱨᱯᱩᱨ, ᱟᱪᱪᱷᱟ, ᱚ ᱦᱚᱸ, ᱱᱮᱛᱮ ᱨᱮ ᱵᱟᱝ, ᱦᱮᱸ? ᱦᱳᱭ᱾ ᱱᱟᱯᱟᱭ ᱠᱟᱛᱷᱟ᱾ ᱟᱪᱪᱷᱟ, ᱱᱚᱰᱮ ᱡᱤᱭᱚᱱ ᱠᱤᱰᱱᱤ ᱠᱮᱭᱟᱨ ᱨᱮ ᱛᱤᱱᱟᱹᱜ ᱫᱤᱱ ᱟᱹᱵᱤᱱᱟᱜ ᱠᱤᱰᱱᱤ ᱵᱮᱢᱟᱨ ᱨᱟᱱ ᱵᱤᱱ ᱡᱚᱢ ᱠᱮᱜᱼᱟ? ᱡᱚᱢ ᱞᱮᱠᱟ ᱛᱮᱫᱚ ᱱᱚᱜᱼᱚᱭ ᱵᱟᱨ ᱡᱮᱠᱷᱟ ᱫᱚᱞᱤᱧ ᱠᱚᱢᱯᱞᱤᱴ ᱠᱮᱜᱼᱟ ᱟᱨ ᱫᱚᱦᱲᱟᱭᱮᱱᱟ᱾ ᱢᱟᱱᱮ ᱛᱤᱱᱟᱹᱜ, 1.5 ᱢᱟᱥᱚ ᱜᱟᱱ ᱫᱚ ᱦᱩᱭᱮᱱᱟ? ᱦᱚᱸ᱾ 1.5 ᱢᱟᱹᱦᱱᱟᱹ ᱜᱟᱱ, ᱦᱮᱸ ᱪᱮ? ᱦᱚᱸ᱾ ᱚ, ᱱᱟᱯᱟᱭ ᱠᱟᱛᱷᱟ᱾ ᱟᱫᱚ ᱟᱹᱰᱤ ᱥᱚᱦᱚᱡ ᱛᱮᱞᱮ ᱢᱮᱱ ᱞᱮᱠᱷᱟᱱ ᱞᱤᱧ ᱠᱚᱢ ᱠᱷᱚᱨᱪᱟ ᱛᱮᱞᱤᱧ ᱵᱮᱥ ᱟᱠᱟᱱᱟ᱾ ᱵᱮᱥ ᱟᱠᱟᱱᱟ᱾ ᱦᱚᱸ, ᱟᱹᱰᱤ ᱟᱹᱰᱤ᱾ ᱟᱪᱪᱷᱟ, ᱟᱪᱪᱷᱟ, ᱱᱤᱛᱚᱜ ᱵᱮᱥ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱟ? ᱟᱹᱰᱤ ᱨᱟᱹᱥᱠᱟᱹ᱾ ᱡᱟᱣ ᱢᱟᱱᱮ ᱦᱚᱲ ᱚᱱᱮ ᱰᱟᱭᱟᱞᱤᱥᱤᱥᱚᱜ ᱠᱟᱱᱟ ᱠᱚ, ᱵᱟᱠᱚ ᱤᱭᱟᱹᱜ ᱠᱟᱱᱟ ᱠᱚ, ᱟᱹᱰᱤ ᱜᱟᱱ ᱯᱩᱭᱥᱟᱹ ᱠᱷᱚᱨᱪᱚᱜ ᱠᱟᱱ ᱛᱟᱠᱚᱣᱟ᱾ ᱦᱮᱸ᱾ ᱟᱨ ᱵᱟᱧᱪᱟᱣ ᱦᱚᱸ ᱵᱟᱝ ᱠᱚ ᱵᱟᱧᱪᱟᱣ ᱠᱟᱱᱟ᱾ ᱱᱚᱣᱟ ᱢᱟᱲᱟᱝ ᱨᱮ ᱰᱟᱠᱛᱚᱨ ᱠᱚᱴᱷᱮᱱ ᱵᱤᱱ ᱫᱮᱠᱷᱟᱣ ᱵᱟᱲᱟ ᱞᱮᱱᱟ ᱠᱤ? ᱵᱟᱝ᱾ ᱢᱮᱰᱤᱠᱮᱞ ᱠᱚᱨᱮ? ᱵᱟᱝ᱾ ᱡᱟᱦᱟᱸ ᱞᱮᱠᱟ ᱵᱤᱱ ᱵᱟᱰᱟᱭ ᱠᱮᱜᱼᱟ, ᱥᱤᱫᱷᱟᱹ ᱵᱤᱱ ᱦᱮᱡ ᱮᱱᱟ? ᱦᱮᱡ ᱠᱟᱱᱟᱞᱮ᱾ ᱢᱮᱰᱤᱠᱮᱞ ᱨᱮ ᱠᱟᱹᱡ ᱞᱤᱧ ᱤᱭᱟᱹ ᱧᱚᱜ ᱵᱟᱲᱟ ᱞᱮᱱᱟ᱾ ᱦᱳᱭ, ᱦᱳᱭ᱾ ᱵᱟᱨ ᱫᱷᱟᱣ ᱞᱤᱧ ᱛᱟᱦᱮᱸ ᱠᱟᱱᱟ᱾ ᱦᱳᱭ᱾ ᱤᱱᱟᱹ ᱯᱚᱨᱮ ᱞᱤᱧ ᱦᱮᱡ ᱮᱱᱟ, ᱨᱟᱱ ᱞᱤᱧ ᱡᱚᱢ ᱠᱮᱜᱼᱟ᱾ ᱱᱤᱛᱚᱜ ᱛᱟᱹᱵᱤᱱ ᱢᱮᱱᱟᱜᱼᱟ ᱞᱟᱥᱴ ᱨᱮ 0.7 ᱠᱨᱤᱴᱤᱱᱟᱭᱤᱱ᱾ ᱦᱮᱸ᱾ ᱟᱨ ᱱᱤᱛᱚᱜ ᱡᱚᱛᱚᱣᱟᱜ ᱴᱷᱤᱠ ᱜᱮᱵᱤᱱ ᱵᱩᱡᱷᱟᱹᱣᱟ? ᱴᱷᱤᱠ ᱜᱮᱞᱤᱧ ᱵᱩᱡᱷᱟᱹᱣᱮᱫᱼᱟ᱾ ᱟᱨ ᱱᱩᱠᱤᱱ ᱢᱟᱲᱟᱝ ᱛᱮᱜᱮ ᱞᱤᱧ ᱠᱩᱞᱤ ᱠᱟᱱᱟ, ᱟᱹᱵᱤᱱᱤᱡ ᱦᱚᱲ ᱵᱮᱥ ᱠᱟᱛᱮ ᱛᱤᱱᱟᱹᱜ ᱱᱟᱯᱟᱭ ᱵᱤᱱ ᱵᱩᱡᱷᱟᱹᱣᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱦᱳᱭ ᱛᱚ᱾ ᱵᱮᱥ ᱟᱨ ᱨᱮ ᱡᱟᱦᱟᱸ ᱟᱹᱰᱤ ᱠᱩᱥᱤ ᱞᱤᱧ ᱵᱩᱡᱷᱟᱹᱣᱮᱫᱼᱟ, ᱟᱨ ᱟᱹᱞᱤᱧ ᱦᱚᱸ ᱢᱟᱱᱮ ᱫᱩᱠ ᱞᱤᱧ ᱛᱟᱦᱮᱸ ᱠᱟᱱᱟ, ᱵᱮᱥ ᱫᱟᱲᱮᱭᱟᱜᱼᱟ ᱥᱮ ᱞᱤᱧ ᱦᱳᱭ ᱛᱚ, ᱦᱳᱭ ᱛᱚ᱾ ᱫᱟᱲᱮᱭᱟᱜᱼᱟ᱾ ᱦᱚᱸ, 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 ᱦᱚᱸ᱾ ᱟᱫᱚ ᱱᱤᱛᱚᱜ ᱡᱟ ᱞᱤᱧ ᱠᱩᱥᱤᱜ ᱠᱟᱱᱟ ᱡᱮ ᱵᱮᱥ ᱮᱱᱟᱭ, ᱟᱨ ᱚᱱᱟ ᱡᱮᱢᱚᱱ ᱚᱱᱟ ᱨᱟᱱ ᱡᱚᱢ ᱛᱮ ᱟᱨ ᱪᱮᱫ ᱦᱚᱸ ᱟᱞᱚ ᱪᱤᱠᱟᱹᱜ᱾ ᱟᱪᱪᱷᱟ, ᱪᱤᱠᱟᱹᱜ ᱢᱟ᱾ ᱦᱮᱸ᱾ ᱟᱫᱚ ᱱᱚᱣᱟ ᱵᱮᱢᱟᱨ ᱧᱟᱢ ᱞᱮᱠᱷᱟᱱ ᱦᱚᱲ ᱢᱮᱰᱤᱠᱮᱞ ᱠᱚᱨᱮ ᱮᱢᱟᱱ ᱠᱚᱨᱮ ᱚᱠᱟ ᱠᱚᱨᱮ ᱦᱚᱸ ᱢᱟᱱᱮ ᱰᱟᱭᱟᱞᱤᱥᱤᱥ ᱮᱫ ᱠᱚᱣᱟ ᱠᱚ, ᱛᱟᱵ ᱤᱱᱟᱹ ᱯᱚᱨᱮ ᱫᱚᱠᱚ ᱵᱟᱠᱚ ᱵᱟᱧᱪᱟᱜ ᱠᱟᱱᱟ᱾ ᱵᱟᱠᱚ ᱵᱟᱧᱪᱟᱜ ᱠᱟᱱᱟ᱾ ᱟᱫᱚ ᱟᱹᱞᱤᱧ ᱪᱮᱫ ᱞᱤᱧ ᱞᱟᱹᱭᱟ, ᱰᱟᱠᱛᱚᱨ ᱠᱷᱟᱱᱟ ᱨᱮ ᱛᱟᱦᱮᱸ ᱠᱟᱛᱮ ᱩᱱᱠᱩ ᱟᱫᱷᱟ ᱡᱤᱵᱚᱱᱮᱫ ᱠᱚᱣᱟ᱾ ᱟᱫᱷᱟ ᱡᱤᱵᱚᱱᱮᱫ ᱠᱚᱣᱟ ᱠᱚ, ᱦᱚᱸ, ᱦᱚᱸ, ᱟᱪᱪᱷᱟ, ᱟᱪᱪᱷᱟ᱾ ᱚ, ᱚᱱᱟ ᱞᱮᱠᱟᱱ ᱠᱟᱛᱷᱟ᱾ ᱟᱨ ᱟᱹᱵᱤᱱ ᱦᱚᱲ ᱠᱚ ᱪᱮᱫ ᱵᱤᱱ ᱢᱮᱛᱟ ᱠᱚᱣᱟ ᱡᱩᱫᱤ ᱵᱮᱢᱟᱨ ᱠᱚ ᱧᱟᱢ ᱞᱮᱠᱚ ᱠᱷᱟᱱ, ᱢᱟᱱᱮ ᱪᱮᱫ, ᱡᱩᱫᱤ ᱠᱤᱰᱱᱤ ᱵᱮᱢᱟᱨ ᱧᱟᱢ ᱞᱮᱠᱚ ᱠᱷᱟᱱ ᱵᱮᱵᱮᱥ ᱜᱮᱭᱟ ᱢᱮᱱᱛᱮ ᱟᱹᱵᱤᱱ ᱵᱤᱱ ᱞᱟᱹᱭ ᱵᱟᱲᱟ ᱟᱠᱚᱣᱟ ᱥᱮ ᱵᱟᱝ? ᱦᱚᱸ, ᱱᱤᱦᱟᱹᱛᱤ ᱞᱟᱹᱭ ᱟᱠᱚᱣᱟᱞᱤᱧ᱾ ᱦᱳᱭ, ᱮᱴᱟᱜ ᱨᱮᱫᱚ ᱵᱮᱥᱚᱜᱼᱟ ᱪᱮ ᱵᱟᱝᱟ, ᱛᱚ ᱚᱸᱰᱮ ᱫᱚ ᱟᱞᱮ ᱵᱮᱥ ᱠᱟᱛᱮ ᱞᱮ ᱦᱮᱡ ᱮᱱᱟ ᱵᱟᱪᱮ, ᱦᱮᱸ? ᱟᱫᱚ ᱚᱱᱟ ᱫᱚ ᱟᱯᱮ ᱴᱷᱮᱱ ᱜᱮ ᱠᱟᱛᱷᱟ, ᱵᱤᱥᱥᱟᱥᱚᱜᱼᱟ ᱯᱮ ᱵᱮᱥᱚᱜᱼᱟ, ᱵᱟᱯᱮ ᱵᱤᱥᱥᱟᱥᱚᱜᱼᱟ ᱵᱟᱯᱮ ᱵᱮᱥᱚᱜᱼᱟ᱾ ᱟᱪᱪᱷᱟ, ᱱᱚᱣᱟ ᱤᱧᱟᱹᱜ ᱱᱚᱣᱟ ᱡᱤᱭᱚᱱ ᱠᱤᱰᱱᱤ ᱠᱮᱭᱟᱨ ᱨᱟᱱ ᱢᱟ ᱟᱹᱰᱤ ᱵᱟᱝ ᱴᱷᱤᱠ ᱥᱤᱵᱤᱞᱟ ᱟᱨ ᱵᱟᱝ ᱴᱷᱤᱠ ᱥᱚᱣᱟ, ᱪᱮᱫ ᱞᱮᱠᱟ ᱨᱮᱯᱮ ᱡᱚᱢ ᱫᱟᱲᱮᱭᱟᱫᱟ? ᱟᱫᱚ ᱡᱤᱵᱚᱱ ᱡᱟᱞᱟ ᱡᱚᱢ ᱦᱩᱭᱩᱜ ᱜᱮᱭᱟ᱾ ᱵᱟᱠᱷᱟᱱ ᱢᱟ ᱪᱤᱠᱟᱹᱢ ᱵᱮᱥᱚᱜᱼᱟ? ᱵᱟᱢ ᱵᱮᱥᱚᱜᱼᱟ᱾ ᱟᱫᱚ ᱡᱩᱫᱤ ᱦᱟᱸᱜ ᱟᱹᱞᱤᱧ ᱢᱮᱱ ᱫᱚ, ᱦᱮᱸ᱾ ᱡᱩᱫᱤ ᱡᱤᱵᱚᱱ ᱢᱮᱱᱟ ᱤᱧ ᱫᱚ ᱱᱚᱣᱟ ᱫᱚ ᱦᱮᱣᱮᱨ ᱜᱮᱭᱟ, ᱪᱤᱠᱟᱹᱱ ᱜᱮᱭᱟ, ᱱᱚᱝᱠᱟᱱᱟᱜ ᱫᱚ ᱤᱧ ᱫᱚ ᱵᱟᱹᱧ ᱡᱚᱢᱟ᱾ ᱦᱳᱭ᱾ ᱛᱟᱦᱞᱮ ᱦᱮᱲᱮᱢᱟᱜ ᱠᱚ ᱱᱩᱠᱩ ᱫᱤᱠᱩ ᱞᱮᱠᱟ ᱵᱟᱠᱚ ᱮᱢᱚᱜ ᱠᱟᱱᱟ᱾ ᱟᱫᱚ ᱟᱵᱚ ᱫᱚ ᱦᱩᱭᱩᱜ ᱠᱟᱱᱟ ᱦᱮᱣᱮᱨᱟᱜ ᱠᱤ ᱵᱟᱝ ᱡᱟᱦᱟᱸ ᱞᱮᱠᱟᱱ ᱤᱭᱟᱹ ᱫᱷᱟᱨᱟ, ᱤᱭᱟᱹ ᱫᱷᱟᱨᱟ ᱵᱩᱡᱷᱟᱹᱜᱼᱟ, ᱠᱟᱥᱟ ᱫᱷᱟᱨᱟ, ᱚᱱᱠᱟᱱᱟᱜ ᱜᱮ᱾ ᱛᱟᱨᱟ ᱠᱚᱫᱚ ᱵᱟᱭ ᱥᱤᱵᱤᱞ ᱛᱮᱦᱚᱸ ᱟᱛᱨᱟ ᱨᱮᱠᱚ ᱵᱟᱹᱜᱤᱭᱟ, ᱟᱨ ᱛᱟᱨᱟ ᱠᱚᱫᱚ ᱥᱚᱣᱟ ᱫᱚ ᱪᱮᱫ ᱞᱮᱠᱟ ᱚᱱᱟ ᱟᱛᱨᱟ ᱨᱮᱠᱚ ᱵᱟᱹᱜᱤᱭᱮᱜᱼᱟ᱾ ᱵᱟᱝ, ᱨᱟᱱ, ᱮᱱᱠᱷᱟᱱ ᱩᱱᱠᱩ ᱫᱚᱠᱚ ᱚᱥᱩᱵᱤᱫᱷᱟᱜ ᱠᱟᱱᱟ᱾ ᱵᱟᱝ, ᱚᱱᱟ ᱫᱚ ᱵᱟᱝ᱾ ᱡᱮ ᱵᱟᱹᱜᱤ ᱞᱮᱠᱷᱟᱱ ᱫᱚ ᱦᱩᱭᱩᱜ ᱠᱟᱱᱟ ᱟᱛᱨᱟ ᱨᱮ ᱟᱢᱟᱜ ᱡᱤᱵᱚᱱ ᱦᱚᱸ ᱛᱟᱦᱮᱸᱭᱮᱱ ᱛᱟᱢᱟ, ᱦᱟᱱᱛᱮ ᱦᱚᱸ ᱵᱟᱝ, ᱱᱚᱛᱮ ᱦᱚᱸ ᱵᱟᱝᱟ, ᱵᱟᱥ ᱴᱷᱤᱠ᱾ ᱡᱮ ᱟᱫᱚ ᱦᱩᱭᱩᱜ ᱠᱟᱱᱟ ᱟᱢ ᱡᱚᱢ ᱱᱚᱣᱟ ᱠᱚᱢᱯᱞᱤᱴ ᱢᱮ᱾ ᱦᱳᱭ, ᱦᱳᱭ, ᱦᱳᱭ᱾ ᱠᱚᱢᱯᱞᱤᱴ ᱮᱢ, ᱛᱟᱨᱯᱚᱨᱮ ᱟᱢ ᱵᱮᱥᱚᱜ ᱠᱟᱱᱟ ᱥᱮ ᱵᱟᱝ ᱧᱮᱞᱟᱵᱚᱱ᱾ ᱟᱨ ᱢᱤᱢᱤᱫᱴᱟᱝ ᱫᱚ ᱵᱟᱠᱚ ᱵᱤᱥᱟᱥᱚᱜ ᱠᱟᱱᱟ, ᱵᱟᱠᱚ ᱵᱤᱥᱟᱥᱚᱜ ᱠᱟᱱᱟ ᱫᱚ ᱢᱟᱱᱮ ᱪᱮᱫ, ᱢᱟᱱᱮ ᱵᱷᱩᱛ ᱵᱚᱸᱜᱟ ᱠᱚ ᱯᱟᱱᱛᱮᱭᱮᱫ ᱠᱚᱣᱟ, ᱦᱳᱭ, ᱦᱳᱭ᱾ ᱯᱟᱱᱛᱮ ᱠᱚᱣᱟ, ᱮᱠᱞᱟ ᱠᱟᱛᱷᱟ᱾ ᱢᱟᱲᱟᱝ ᱨᱟᱱ ᱡᱚᱢ ᱞᱮᱢ, ᱵᱮᱥᱚᱜ ᱠᱟᱱᱟ ᱵᱟᱢ ᱵᱮᱥᱚᱜ ᱠᱟᱱᱟ, ᱚᱱᱟ ᱞᱟᱹᱜᱤᱫ ᱛᱮ ᱚᱠᱟ ᱠᱷᱚᱱᱮ ᱟᱹᱜᱩᱭᱟ, ᱩᱱᱤ ᱥᱟᱞᱟᱜ ᱨᱚᱯᱚᱲ ᱦᱩᱭᱩᱜᱼᱟ, ᱠᱟᱛᱷᱟ ᱦᱩᱭᱩᱜᱼᱟ᱾ ᱡᱮ ᱱᱚᱣᱟ ᱨᱟᱱ ᱱᱩᱱᱟᱹᱜ ᱫᱤᱱᱤᱧ ᱡᱚᱢ ᱠᱮᱜᱼᱟ, ᱤᱧ ᱥᱟᱱᱛᱤ ᱵᱟᱹᱧ ᱵᱩᱡᱷᱟᱹᱣᱮᱫᱼᱟ, ᱪᱮᱫ ᱞᱮᱠᱟ? ᱚᱱᱟ ᱟᱪᱪᱷᱟ᱾ ᱦᱚᱲ ᱦᱚᱸ ᱞᱟᱹᱞᱟᱹᱭ ᱠᱟᱱᱟ ᱠᱚ ᱡᱮ ᱦᱳᱭ, ᱱᱚᱣᱟ ᱯᱟᱞᱮ ᱪᱮᱫ ᱠᱚ ᱦᱮᱱᱟᱜᱼᱟ, ᱚᱱᱟ ᱦᱚᱸ ᱢᱤᱫᱴᱟᱝ᱾ ᱟᱪᱪᱷᱟ, ᱱᱚᱰᱮ ᱦᱤᱡᱩᱜ ᱢᱟᱲᱟᱝ ᱨᱮ ᱤᱧ ᱵᱤᱱ ᱴᱷᱤᱠᱟᱹ ᱞᱤᱫᱤᱧᱟ ᱥᱩᱱᱫᱚᱨ ᱢᱳᱦᱚᱱ ᱦᱮᱢᱵᱨᱚᱢ ᱫᱚ ᱚᱠᱚᱭ ᱠᱟᱱᱟ ᱢᱮᱱᱛᱮ, ᱚᱱᱠᱟ ᱠᱤᱪᱷᱤ? ᱢᱟᱲᱟᱝ ᱫᱚ ᱵᱟᱹᱞᱤᱧ ᱴᱷᱤᱠᱟᱹ ᱠᱟᱜᱼᱟ, ᱢᱟᱲᱟᱝ ᱫᱚ ᱦᱩᱭᱩᱜ ᱠᱟᱱᱟ᱾ ᱪᱮᱫ ᱞᱮᱠᱟᱨᱮ ᱱᱚᱰᱮ ᱵᱤᱱ ᱦᱮᱡ ᱮᱱᱟ ᱛᱚᱵᱮ ᱤᱧ ᱴᱷᱮᱱ? ᱦᱚᱲᱟᱜ ᱛᱮᱜᱮ ᱟᱹᱞᱤᱧ, ᱦᱚᱲ ᱠᱚᱠᱚ ᱞᱟᱹᱭᱟᱫ ᱞᱤᱧᱟ ᱠᱚ᱾ ᱚ, ᱦᱚᱲ ᱜᱮᱠᱚ ᱞᱟᱹᱭᱟᱫ ᱵᱤᱱᱟ? ᱦᱚᱲ ᱠᱚ ᱞᱟᱹᱭ ᱠᱟᱜ ᱞᱤᱧᱟ ᱡᱮ ᱵᱟᱝᱟ ᱱᱚᱰᱮ ᱫᱩᱲᱩᱵ ᱠᱟᱱᱟᱭ, ᱱᱚᱣᱟ ᱡᱟᱭᱜᱟ ᱨᱮ ᱦᱮᱱᱟᱭᱟ, ᱱᱚᱰᱮᱱᱤᱡ ᱦᱚᱲ ᱠᱟᱱᱟᱭ᱾ ᱟᱫᱚ ᱠᱟᱛᱷᱟ ᱦᱩᱭᱩᱜ ᱠᱟᱱᱟ, ᱟᱹᱞᱤᱧ ᱢᱟ ᱚᱲᱟᱜ ᱢᱟ ᱱᱚᱰᱮ ᱢᱟ ᱵᱟᱝᱟ, ᱥᱟᱺᱜᱤᱧ ᱨᱮ᱾ ᱥᱟᱺᱜᱤᱧ ᱨᱮ, ᱦᱚᱸ᱾ ᱪᱟᱞᱟᱜ ᱦᱚᱸ ᱟᱞᱮ ᱢᱟ ᱱᱟᱦᱟᱜ ᱯᱩᱭᱥᱟᱹ ᱯᱚᱛᱨᱚ ᱠᱚᱛᱮ ᱚᱵᱷᱟᱵ, ᱵᱟᱞᱮ ᱥᱮᱴᱮᱨ ᱫᱟᱲᱮᱭᱟᱜᱼᱟ᱾ ᱫᱟ ᱱᱚᱰᱮ ᱜᱮᱵᱚᱱ ᱧᱟᱯᱟᱢᱟ ᱵᱟᱝ? ᱟᱫᱚ ᱱᱚᱰᱮ ᱜᱮ ᱧᱟᱯᱟᱢ ᱦᱩᱭᱱᱟ ᱚᱱᱟᱛᱮ᱾ ᱴᱷᱤᱠ ᱜᱮᱭᱟ, ᱟᱨ ᱱᱟᱯᱟᱭ ᱜᱮ᱾ ᱟᱨ ᱛᱮᱦᱮᱧ ᱢᱟ ᱱᱚᱜᱼᱚᱭ ᱱᱟᱦᱟᱜ ᱵᱤᱱ, ᱤᱧ ᱢᱟᱧ ᱪᱷᱩᱴᱤᱭᱮᱫ ᱵᱤᱱᱟ, ᱡᱩᱫᱤ ᱟᱹᱵᱤᱱᱟᱜ ᱥᱟᱱᱟ ᱚᱱᱛᱮ ᱡᱚᱢ ᱨᱮᱭᱟᱜ ᱛᱟᱦᱮᱱ ᱜᱮᱭᱟ, ᱮᱱᱠᱷᱟᱱ ᱫᱚ ᱧᱮᱞ ᱵᱤᱱ ᱱᱟᱦᱟᱜ, ᱮᱱᱠᱷᱟᱱ 0.7 ᱛᱟᱹᱵᱤᱱ ᱢᱮᱱᱟᱜᱼᱟ, ᱢᱟᱱᱮ ᱟᱨᱦᱚᱸ ᱵᱤᱱ ᱡᱚᱢ ᱫᱟᱲᱮᱭᱟᱜᱼᱟ, ᱯᱨᱚᱵᱞᱮᱢ ᱫᱚ ᱵᱟᱝᱟ᱾ ᱟᱨ ᱛᱟᱞᱟᱨᱮ ᱛᱟᱞᱟᱨᱮ ᱦᱮᱢᱳᱜᱞᱳᱵᱤᱱ ᱠᱚ, ᱥᱳᱰᱤᱭᱟᱢ ᱠᱚ ᱪᱮᱠ ᱤᱫᱤ ᱛᱟᱵᱚᱱ ᱯᱮ᱾ ᱟᱨ ᱡᱩᱫᱤ ᱟᱨᱦᱚᱸ ᱡᱚᱢ ᱧᱩ ᱠᱚ ᱠᱟᱹᱴᱤᱡ ᱵᱟᱨᱚᱱ ᱡᱟᱦᱟᱸ ᱞᱮᱠᱟᱧ ᱢᱮᱛᱟ ᱠᱟᱫ ᱯᱮ ᱚᱱᱠᱟ ᱜᱮ ᱫᱚᱦᱚ ᱠᱟᱜ ᱵᱤᱱ, ᱦᱮᱸ ᱪᱮ? ᱦᱚᱸ᱾ ᱴᱷᱤᱠ ᱜᱮᱭᱟ, ᱟᱨ ᱱᱚᱝᱠᱟ ᱜᱮ ᱤᱧᱟᱹᱜ ᱱᱚᱢᱵᱚᱨ ᱦᱚᱸ ᱵᱤᱱ ᱫᱚᱦᱚ ᱟᱠᱟᱫ ᱜᱮᱭᱟ᱾ ᱦᱚᱸ᱾ ᱯᱷᱳᱱ ᱵᱟᱲᱟᱭ ᱵᱤᱱ ᱱᱟᱜ᱾ ᱟᱪᱪᱷᱟ, ᱱᱚᱣᱟ ᱡᱚᱢ ᱠᱟᱛᱮ ᱱᱟᱜ ᱡᱮ ᱡᱟᱦᱟᱸ ᱱᱟᱜ ᱱᱚᱣᱟ ᱡᱟᱢ ᱨᱟᱱ ᱱᱟᱜ ᱡᱚᱢ ᱠᱚᱢᱯᱞᱤᱴ ᱠᱟᱛᱮ ᱦᱚᱸ, ᱱᱚᱣᱟ ᱡᱟᱦᱟᱱᱟᱜ ᱡᱚᱢ ᱵᱤᱱ ᱢᱟᱱᱟ ᱟᱠᱟᱫ ᱜᱮᱭᱟ, ᱦᱚᱸ, ᱚᱱᱟ ᱫᱚ ᱢᱟᱱᱮ ᱟᱨ 3 ᱢᱟᱹᱦᱱᱟᱹ ᱫᱚ ᱢᱟᱱᱟ ᱜᱮ᱾ 3 ᱢᱟᱹᱦᱱᱟᱹ ᱫᱚ ᱢᱟᱱᱟ ᱜᱮ᱾ ᱦᱳᱭ, 3 ᱢᱟᱹᱦᱱᱟᱹ ᱛᱟᱭᱚᱢ ᱡᱩᱫᱤ ᱡᱤᱞ ᱠᱚ ᱦᱟᱹᱠᱩ ᱠᱚ ᱡᱚᱢ ᱥᱟᱱᱟᱭᱟ, 3 ᱢᱟᱹᱦᱱᱟᱹ ᱛᱟᱭᱚᱢ, 1 ᱢᱟᱹᱦᱱᱟᱹ ᱨᱮ, ᱢᱟᱱᱮ 1 ᱪᱟᱸᱫᱚ ᱨᱮ ᱢᱤᱫ ᱫᱷᱟᱣ ᱡᱚᱢᱟ ᱟᱨ ᱢᱤᱫ ᱫᱤᱱᱮ ᱡᱚᱢᱟ, ᱟᱨ ᱵᱟᱝ ᱜᱮ, ᱚᱱᱟ ᱦᱚᱸ ᱠᱚᱢ ᱫᱷᱟᱨᱟ᱾ ᱚᱱᱟ ᱜᱮ ᱟᱹᱞᱤᱧ ᱦᱚᱸ ᱠᱩᱠᱞᱤ ᱫᱚᱦᱚ ᱡᱚᱝ ᱥᱟᱱᱟᱭᱮᱫ ᱞᱤᱧᱟ᱾ ᱦᱳᱭ, ᱦᱳᱭ, ᱦᱳᱭ᱾ ᱯᱟᱞᱮᱱ ᱱᱟᱜ ᱟᱫᱚ ᱚᱱᱟ ᱢᱟ ᱱᱟᱜ ᱚᱱᱟ ᱵᱟᱵᱚ ᱨᱚᱯᱚᱲ ᱠᱟᱱᱟ, ᱯᱟᱞᱮ ᱢᱮᱱᱟᱭ, ᱦᱳᱭ, ᱦᱳᱭ᱾ ᱱᱟᱜ ᱱᱩᱭ ᱯᱮᱥᱮᱱᱴ ᱮ ᱞᱟᱹᱭᱟ, "ᱵᱮᱥ ᱮᱱᱟᱹᱧ, ᱡᱚᱢᱟᱹᱧ"᱾ ᱦᱳᱭ, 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 ᱦᱳᱭ᱾ ᱚᱱᱟ ᱦᱚᱸ ᱢᱤᱫᱴᱟᱝ ᱠᱩᱞᱤ ᱫᱚᱦᱚ ᱫᱚᱨᱠᱟᱨ᱾ ᱦᱳᱭ, ᱦᱳᱭ, ᱦᱳᱭ᱾ ᱚᱱᱟᱛᱮ ᱤᱧ ᱪᱮᱫ ᱤᱧ ᱞᱟᱹᱭᱮᱫᱼᱟ, ᱡᱩᱫᱤ ᱜᱟᱱᱚᱜ ᱠᱷᱟᱱ ᱦᱳᱭ, ᱵᱟᱝᱠᱷᱟᱱ ᱵᱟᱝᱟ᱾ ᱦᱳᱭ ᱛᱚ, ᱦᱳᱭ ᱛᱚ, ᱦᱳᱭ ᱛᱚ᱾ ᱱᱚᱣᱟ ᱢᱟ ᱟᱹᱰᱤ ᱢᱟᱨᱟᱝ ᱵᱮᱢᱟᱨ ᱠᱟᱱᱟ ᱥᱮ᱾ ᱦᱳᱭ, ᱦᱳᱭ, ᱟᱨ ᱵᱟᱠᱷᱟᱡ ᱫᱚ᱾ ᱡᱚᱢᱟᱢ, ᱨᱩᱣᱟᱹ ᱵᱟᱢ ᱥᱟᱢᱵᱲᱟᱜᱼᱟ᱾ ᱦᱳᱭ, ᱟᱫᱚ ᱦᱟᱱᱛᱮ ᱩᱛᱟᱹᱨᱟ᱾ ᱦᱟᱱᱛᱮ ᱩᱛᱟᱹᱨᱟ᱾ ᱚᱱᱠᱟ ᱜᱮ ᱢᱤᱫ ᱦᱚᱲᱮ ᱞᱟᱹᱭ ᱠᱮᱜᱼᱟ, ᱩᱱᱤ ᱫᱟᱹᱭ ᱛᱟᱠᱚ ᱚᱯᱷᱤᱥ ᱨᱮ ᱪᱟᱹᱠᱨᱤᱭᱟᱭ᱾ ᱩᱱᱤ ᱮᱨᱮᱞ ᱛᱮᱫ ᱠᱩᱲᱤ ᱚᱱᱠᱟ ᱜᱮ ᱩᱱᱤ ᱦᱚᱸ ᱦᱟᱱᱮ ᱩᱞ ᱟᱢᱥᱤ ᱠᱟᱛᱮ ᱠᱚ ᱫᱚᱦᱚ ᱞᱮᱜᱼᱟ᱾ ᱮ ᱵᱟᱵᱟ ᱨᱮ᱾ ᱚᱱᱟ ᱥᱤᱯᱤ ᱠᱟᱛᱮ ᱵᱮᱥ ᱞᱮᱱᱟᱭ᱾ ᱦᱮᱸ᱾ ᱵᱮᱥ, ᱯᱩᱨᱟᱹ ᱵᱮᱥ ᱪᱟᱵᱟ ᱠᱟᱛᱮ ᱚᱱᱟ ᱥᱤᱯᱤ ᱠᱮᱫ ᱛᱮ ᱚᱱᱟᱭ ᱡᱚᱢ ᱠᱮᱜᱼᱟ᱾ ᱡᱚᱢ ᱠᱮᱜᱼᱟ ᱵᱟᱝ? ᱡᱚᱢ ᱠᱮᱜᱼᱟᱭ, ᱫᱩᱥᱨᱟᱹᱭ ᱮᱱᱟᱭ, ᱜᱚᱡ ᱮᱱᱟᱭ᱾ ᱜᱚᱡ ᱩᱛᱟᱹᱨ ᱮᱱᱟᱭ ᱵᱟᱝ, ᱦᱮᱸ? ᱜᱚᱡ ᱩᱛᱟᱹᱨ ᱮᱱᱟᱭ᱾ ᱦᱮᱸ᱾ ᱚᱱᱟ ᱛᱮᱜᱮ ᱱᱚᱣᱟ ᱠᱚᱫᱚ, ᱱᱚᱣᱟ ᱵᱮᱢᱟᱨ ᱡᱤᱱᱛᱤ ᱟᱨ ᱴᱤᱵᱷᱤ ᱵᱮᱢᱟᱨ᱾ ᱦᱳᱭ᱾ ᱴᱤᱵᱷᱤ ᱵᱮᱢᱟᱨ ᱫᱚᱠᱚ ᱡᱚᱢᱮᱫ ᱜᱮᱭᱟ᱾ ᱦᱳᱭ, ᱦᱳᱭ, ᱩᱱᱠᱩ ᱡᱚᱢ ᱚᱱᱟ ᱫᱚ 6 ᱢᱟᱥ ᱱᱚᱣᱟ ᱫᱚ ᱡᱚᱢ ᱠᱚᱢᱯᱞᱤᱴ ᱜᱮᱭᱟ ᱠᱚ, ᱡᱚᱢᱮᱫ ᱜᱮᱭᱟ᱾ ᱱᱚᱣᱟ ᱫᱚ ᱜᱚᱡ ᱩᱛᱟᱹᱨ ᱫᱚ᱾ ᱱᱚᱣᱟ ᱫᱚ ᱜᱚᱡ ᱩᱛᱟᱹᱨᱚᱜᱼᱟ᱾ ᱦᱮᱸ᱾ ᱴᱷᱤᱠ ᱜᱮᱭᱟ, ᱟᱨ ᱩᱱᱠᱩ ᱟᱹᱵᱤᱱ ᱱᱚᱣᱟ ᱡᱤᱭᱚᱱ ᱠᱤᱰᱱᱤ ᱠᱮᱭᱟᱨ, ᱡᱟᱦᱟᱸ ᱨᱮ ᱡᱚᱢ ᱛᱮᱵᱤᱱ ᱵᱮᱥ ᱮᱱᱟ, ᱡᱟᱦᱟᱸ ᱨᱮ ᱨᱟᱱ ᱡᱚᱢ ᱛᱮ, ᱱᱚᱣᱟ ᱡᱤᱭᱚᱱ ᱠᱤᱰᱱᱤ ᱠᱮᱭᱟᱨ ᱟᱹᱵᱤᱱ ᱛᱤᱱᱟᱹᱜ ᱡᱳᱨ ᱵᱤᱱ ᱥᱟᱨᱦᱟᱣᱟ? ᱟᱹᱰᱤ ᱥᱟᱨᱦᱟᱣ᱾ ᱟᱨᱦᱚᱸ ᱱᱚᱝᱠᱟ ᱜᱮ ᱡᱩᱫᱤ ᱦᱚᱲ ᱠᱚ ᱵᱮᱥᱚᱜ ᱢᱟ, ᱦᱳᱭ᱾ ᱵᱮᱥᱚᱜ ᱢᱟᱠᱚ᱾ ᱦᱤᱡᱩᱜ ᱛᱟᱵᱚᱱ ᱯᱮ, ᱵᱟᱝᱠᱷᱟᱱ ᱟᱨ ᱡᱮᱢᱚᱱ ᱠᱚ ᱵᱮᱥᱚᱜ ᱢᱟ ᱩᱱᱠᱩ ᱦᱚᱸ᱾ ᱵᱟᱥ᱾ ᱟᱪᱪᱷᱟ, ᱩᱱᱠᱩ ᱦᱚᱸ ᱱᱚᱢᱵᱚᱨ ᱵᱚᱱ ᱞᱟᱹᱭ ᱟᱠᱚᱣᱟ᱾ ᱱᱚᱢᱵᱚᱨ ᱫᱚ ᱦᱩᱭᱩᱜ ᱠᱟᱱᱟ, ᱯᱷᱳᱱ ᱱᱚᱢᱵᱚᱨ ᱦᱩᱭᱩᱜ ᱠᱟᱱᱟ 6370681956, ᱫᱚᱦᱲᱟ ᱛᱮ 6370681956, ᱟᱨ ᱢᱤᱫᱴᱟᱝ ᱫᱚ 8763604005᱾ ᱴᱷᱤᱠ ᱜᱮᱭᱟ, ᱛᱚᱵᱮ ᱢᱟ ᱤᱱᱠᱟᱹ ᱜᱮᱵᱚ ᱜᱟᱞᱢᱟᱨᱟᱣᱟ, ᱦᱮᱸ? ᱡᱚᱦᱟᱨ, ᱡᱚᱦᱟᱨ, ᱡᱚᱦᱟᱨ᱾